ᱱᱤᱛᱚᱜ ᱟᱸᱡᱚᱢ ᱛᱟᱵᱚᱱ ᱯᱮ ᱜᱟᱭᱟᱱ ᱨᱩᱯᱟᱹᱞᱤ ᱦᱩᱞ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱢᱤᱫ ᱯᱟᱹᱭ, 10 ᱯᱟᱹᱭ, 30 ᱯᱟᱹᱭ, ᱢᱚᱬᱮ ᱯᱟᱹᱭ᱾ ᱮᱭ ᱢᱚᱫᱷᱩ, ᱴᱷᱤᱠ ᱥᱟᱺᱦᱤᱡ ᱥᱚᱝ ᱢᱮᱥᱮ᱾ 60 ᱯᱟᱹᱭ, ᱟᱨᱮ ᱯᱟᱹᱭ᱾ ᱢᱚᱦᱟᱡᱚᱱ ᱜᱚᱢᱠᱮ, ᱢᱚᱦᱟᱡᱚᱱ ᱜᱚᱢᱠᱮ, ᱩᱱᱟᱹᱜ ᱦᱳᱲᱳᱧ ᱟᱹᱜᱩ ᱠᱮᱫ ᱨᱮᱦᱚᱸ 100 ᱯᱟᱹᱭ ᱵᱟᱝ ᱦᱩᱭ ᱞᱮᱱ ᱛᱤᱧᱟ ᱢᱚᱦᱟᱡᱚᱱ ᱜᱚᱢᱠᱮ᱾ ᱦᱳᱲᱳ ᱢᱟ ᱪᱟᱵᱟᱭᱮᱱ ᱛᱤᱧ ᱫᱚ᱾ ᱢᱚᱦᱟᱡᱚᱱ ᱜᱚᱢᱠᱮ, ᱢᱤᱫ ᱫᱷᱟᱣ 100 ᱯᱟᱹᱭ ᱞᱟᱹᱭ ᱢᱮ ᱢᱚᱦᱟᱡᱚᱱ ᱜᱚᱢᱠᱮ᱾ ᱟᱢᱟᱜ ᱡᱟᱸᱜᱟ ᱨᱤᱧ ᱚᱢᱟᱜᱚᱜ ᱠᱟᱱᱟ ᱢᱚᱦᱟᱡᱚᱱ ᱜᱚᱢᱠᱮ, ᱫᱟᱭᱟ ᱠᱟᱛᱮ ᱢᱤᱫ ᱫᱷᱟᱣ 100 ᱯᱟᱹᱭ ᱞᱟᱹᱭ ᱢᱮ ᱢᱚᱦᱟᱡᱚᱱ ᱜᱚᱢᱠᱮ, 100 ᱯᱟᱹᱭ ᱞᱟᱹᱭ ᱢᱮ᱾ ᱱᱚᱜᱼᱚᱭ ᱱᱚᱝᱠᱟ ᱩᱞᱴᱟᱹ ᱯᱟᱞᱴᱟ ᱦᱤᱥᱟᱹᱵ ᱠᱷᱟᱹᱛᱤᱨ ᱡᱟᱦᱟᱸ ᱛᱤᱱᱟᱹᱜ ᱦᱳᱲᱳ ᱮᱢ ᱞᱮᱠᱷᱟᱱ ᱨᱮᱦᱚᱸ ᱨᱤᱱ ᱫᱚ ᱵᱟᱝ ᱯᱩᱨᱟᱹᱜ ᱛᱟᱦᱮᱸᱫ᱾ ᱟᱨ ᱚᱲᱟᱜ ᱨᱮᱱ ᱜᱟᱹᱭ, ᱰᱟᱝᱨᱟ, ᱢᱤᱦᱩ, ᱢᱮᱨᱚᱢ, ᱥᱤᱢ, ᱥᱩᱠᱨᱤ ᱡᱳᱨ ᱛᱮᱠᱚ ᱥᱟᱵ ᱤᱫᱤ ᱠᱚ ᱛᱟᱦᱮᱸᱫ᱾ ᱚᱲᱟᱜ ᱨᱮᱱ ᱠᱩᱲᱤ ᱦᱚᱯᱚᱱ ᱠᱚ, ᱜᱤᱫᱽᱨᱟᱹ ᱯᱤᱫᱽᱨᱟᱹ ᱠᱚ ᱡᱳᱨ ᱛᱮ ᱤᱫᱤ ᱠᱟᱛᱮ ᱜᱩᱛᱤ ᱠᱟᱹᱲᱢᱤ ᱞᱮᱠᱟ ᱠᱚ ᱠᱷᱟᱴᱟᱣ ᱠᱚ ᱛᱟᱦᱮᱸᱫ᱾ ᱚᱱᱟ ᱛᱮᱦᱚᱸ ᱵᱟᱝ ᱠᱚ ᱠᱩᱥᱤ ᱞᱮᱱᱠᱷᱟᱱ ᱦᱟᱥᱟ ᱡᱟᱭᱜᱟ ᱠᱚ ᱠᱚᱲᱯᱟᱭ ᱛᱟᱦᱮᱸᱫ᱾ ᱱᱚᱝᱠᱟ ᱠᱟᱛᱮᱫ ᱜᱮ ᱫᱟᱢᱤᱱᱤ ᱠᱚᱨᱮᱱ ᱦᱚᱲ ᱦᱚᱯᱚᱱᱟᱜ ᱥᱩᱞᱩᱠ ᱡᱤᱭᱚᱱ ᱨᱮ ᱮᱦᱚᱵ ᱮᱱᱟ ᱱᱟᱦᱟᱪᱟᱨ, ᱠᱚᱪᱞᱚᱱ, ᱦᱟᱨᱠᱮᱛ᱾ ᱥᱤᱫᱩ ᱠᱟᱹᱱᱦᱩ ᱠᱤᱱ ᱵᱩᱡᱽ ᱛᱤᱭᱳᱜ ᱞᱮᱫᱟ, ᱞᱟᱹᱲᱦᱟᱹᱭ ᱵᱮᱜᱚᱨ ᱰᱟᱦᱟᱨ ᱵᱟᱹᱱᱩᱜ᱾ ᱱᱟᱦᱟᱪᱟᱨ ᱠᱚᱪᱞᱚᱱ ᱵᱤᱨᱩᱫᱽ ᱞᱟᱹᱲᱦᱟᱹᱭ ᱞᱟᱹᱜᱤᱫ ᱴᱷᱟᱹᱠᱩᱨᱟᱜ ᱟᱨᱫᱟᱥ ᱧᱟᱢ ᱟᱠᱟᱱᱟ ᱢᱮᱱᱛᱮ ᱫᱟᱢᱤᱱᱤ ᱠᱚᱨᱮᱱᱟᱜ ᱥᱟᱱᱟᱢ ᱴᱚᱴᱷᱟ ᱨᱮ ᱜᱤᱨᱟᱹ ᱠᱤᱱ ᱵᱷᱮᱡᱟ ᱠᱮᱫᱟ᱾ ᱜᱤᱨᱟᱹ ᱧᱟᱢ ᱠᱟᱛᱮ 10,000 ᱞᱮᱠᱟ ᱦᱚᱲ ᱦᱚᱯᱚᱱ ᱵᱷᱚᱜᱽᱱᱟᱰᱤ ᱨᱮᱭᱟᱜ ᱰᱟᱹᱦᱤ ᱨᱮᱠᱚ ᱡᱟᱣᱨᱟᱭᱮᱱᱟ᱾ ᱛᱤᱨᱮ ᱛᱟᱠᱚ ᱟᱸᱜ ᱥᱟᱨ ᱠᱟᱹᱯᱤ, ᱞᱟᱴᱷᱤ ᱵᱚᱞᱞᱟᱢ, ᱜᱚᱜ ᱨᱮ ᱛᱟᱠᱚ ᱨᱮᱜᱽᱲᱟ ᱴᱟᱢᱟᱠ᱾ ᱢᱟᱹᱦᱤᱛ ᱫᱚ 30 ᱡᱩᱱ 1855 ᱥᱟᱞ᱾ ᱚᱱᱟ ᱫᱩᱯᱩᱲᱩᱵ ᱨᱮ ᱥᱤᱫᱩᱭ ᱞᱟᱹᱭ ᱠᱮᱫᱟ, ᱵᱚᱭᱦᱟ ᱠᱚ, ᱵᱟᱲᱟᱭ ᱜᱮᱭᱟᱯᱮ, ᱵᱤᱨ ᱢᱟᱜ ᱯᱷᱟᱨᱪᱟ ᱠᱟᱛᱮ, ᱫᱷᱤᱨᱤ ᱠᱩᱴᱟᱹᱢ ᱯᱚᱥᱟᱜ ᱠᱟᱛᱮ ᱫᱟᱢᱤᱱ ᱨᱮᱱᱟᱜ ᱦᱟᱥᱟ ᱵᱚᱱ ᱛᱮᱭᱟᱨ ᱟᱠᱟᱫᱟ᱾ ᱢᱮᱱᱠᱷᱟᱱ ᱱᱤᱛᱚᱜ ᱪᱮᱫ ᱵᱚᱱ ᱧᱮᱞ ᱮᱫᱟ? ᱡᱚᱢᱤᱫᱟᱨ, ᱢᱟᱦᱟᱡᱚᱱ ᱟᱨ ᱠᱳᱢᱯᱟᱱᱤ ᱥᱟᱥᱚᱱᱤᱭᱟᱹ ᱠᱚ ᱟᱨᱡᱟᱣ ᱦᱳᱲᱳ ᱢᱟ ᱦᱮᱸᱜᱮ, ᱦᱟᱥᱟ ᱦᱚᱸᱠᱚ ᱨᱮᱡ ᱮᱫ ᱵᱚᱱᱟ᱾ ᱚᱲᱟᱜ ᱫᱩᱣᱟᱹᱨ ᱞᱩᱴᱯᱟᱴ ᱠᱟᱛᱮ ᱥᱟᱱᱟᱢᱟᱜ ᱠᱚ ᱤᱫᱤᱭᱮᱫ ᱛᱟᱵᱚᱱᱟ᱾ ᱟᱵᱚᱣᱟᱜ ᱡᱟᱭᱜᱟ ᱨᱮ ᱟᱵᱚ ᱜᱮ ᱜᱩᱛᱤ ᱠᱟᱹᱲᱢᱤ ᱞᱮᱠᱟ ᱠᱚ ᱠᱷᱟᱴᱟᱣᱮᱫ ᱵᱚᱱᱟ᱾ ᱠᱳᱢᱯᱟᱱᱤ ᱨᱮᱱ ᱠᱟᱹᱢᱤᱭᱟᱹ ᱠᱚ ᱠᱷᱟᱡᱽᱱᱟ ᱟᱹᱫᱟᱹᱭ ᱧᱩᱛᱩᱢ ᱛᱮᱠᱚ ᱞᱩᱴᱯᱟᱴᱮᱫ ᱵᱚᱱᱟ᱾ ᱟᱵᱚᱨᱮᱱ ᱠᱩᱲᱤ ᱦᱚᱯᱚᱱᱟᱜ ᱫᱷᱚᱨᱚᱢ ᱠᱚ ᱵᱚᱨᱵᱟᱫ ᱮᱫᱟ᱾ ᱢᱟ ᱞᱟᱹᱭ ᱛᱟᱵᱚᱱ ᱯᱮ, ᱱᱚᱝᱠᱟᱱ ᱱᱟᱦᱟᱪᱟᱨ ᱠᱚᱪᱞᱚᱱ ᱫᱚ ᱛᱤᱱᱟᱹᱜ ᱫᱤᱱ ᱵᱚᱱ ᱥᱟᱦᱟᱣᱟ? ᱵᱟᱝᱵᱚᱱ ᱥᱟᱦᱟᱣᱟ! ᱵᱟᱝᱵᱚᱱ ᱥᱟᱦᱟᱣᱟ! ᱵᱟᱝᱵᱚᱱ ᱥᱟᱦᱟᱣ ᱠᱷᱟᱱ ᱞᱟᱹᱲᱦᱟᱹᱭ ᱦᱩᱭᱩᱜ ᱛᱟᱵᱚᱱᱟ, ᱦᱩᱞ ᱦᱩᱭᱩᱜ ᱛᱟᱵᱚᱱᱟ᱾ ᱴᱷᱟᱠᱩᱨᱟᱜ ᱟᱨᱫᱟᱥ ᱧᱟᱢ ᱟᱠᱟᱱᱟ, ᱱᱚᱣᱟ ᱫᱤᱥᱚᱢ ᱫᱚ ᱟᱵᱚᱣᱟᱜ᱾ ᱫᱤᱥᱚᱢ ᱠᱷᱚᱱ ᱠᱳᱢᱯᱟᱱᱤ ᱨᱟᱡᱽ ᱢᱩᱪᱟᱹᱫ ᱞᱟᱹᱜᱤᱫ ᱛᱮ ᱦᱩᱞ ᱦᱩᱭᱩᱜ ᱛᱟᱵᱚᱱᱟ᱾ ᱦᱳᱭ, ᱦᱩᱞ ᱦᱩᱭᱩᱜ ᱛᱟᱵᱚᱱᱟ᱾ 1855 ᱥᱟᱞ, ᱡᱩᱞᱟᱭ ᱪᱟᱸᱫᱚ ᱨᱮᱭᱟᱜ 6 ᱢᱟᱹᱦᱤᱛ᱾ ᱪᱮᱫ ᱠᱷᱚᱵᱚᱨ? ᱢᱚᱦᱮᱥ ᱫᱚᱨᱚᱜᱟ ᱟᱨ ᱠᱮᱱᱟᱨᱟᱢ ᱵᱷᱚᱠᱚᱛ ᱢᱤᱞᱟᱹᱣ ᱠᱟᱛᱮ ᱟᱢᱜᱟᱪᱷᱤᱭᱟ ᱟᱛᱳ ᱨᱤᱱᱤᱡ ᱜᱚᱨᱵᱩ ᱢᱟᱹᱡᱷᱤ ᱟᱨ ᱯᱤᱯᱤᱲᱟ ᱟᱛᱳ ᱨᱤᱱᱤᱡ ᱦᱟᱲᱢᱟ ᱢᱟᱹᱡᱷᱤ ᱪᱮᱛᱟᱱ ᱛᱷᱟᱱᱟ ᱨᱮ ᱫᱚᱢᱮ ᱱᱟᱦᱟᱪᱟᱨ ᱠᱤᱱ ᱪᱟᱞᱟᱣ ᱮᱫᱟ᱾ ᱱᱟᱦᱟᱪᱟᱨ ᱠᱤᱱ ᱪᱟᱞᱟᱣ ᱮᱫᱟ? ᱢᱮᱱᱠᱷᱟᱱ ᱪᱮᱫ ᱠᱷᱟᱹᱛᱤᱨ? ᱜᱚᱨᱵᱩ ᱪᱮᱛᱟᱱ ᱫᱚ ᱮᱲᱮ ᱮᱲᱮ ᱠᱷᱩᱱ ᱨᱮᱱᱟᱜ ᱠᱟᱹᱭ ᱠᱚ ᱞᱟᱫᱮ ᱟᱠᱟᱫᱟ᱾ ᱮᱲᱮ ᱠᱷᱩᱱ ᱨᱮᱱᱟᱜ ᱠᱟᱹᱭ? ᱟᱨ ᱦᱟᱲᱢᱟ? ᱩᱱᱤ ᱫᱚ ᱠᱮᱱᱟᱨᱟᱢ ᱵᱷᱚᱠᱚᱛ ᱦᱟᱥᱟ ᱵᱟᱭ ᱚᱞᱟᱭ ᱠᱟᱱᱛᱮ᱾ ᱚ, ᱵᱩᱡᱷᱟᱹᱣ ᱟᱠᱟᱫᱟᱹᱧ᱾ ᱵᱟᱲᱟᱭ ᱟᱠᱟᱱᱟ, ᱜᱟᱯᱟ ᱜᱮ ᱢᱚᱦᱮᱥ ᱫᱚᱨᱚᱜᱟ ᱫᱚ ᱨᱟᱠᱠᱷᱚᱥᱤ ᱛᱷᱟᱱ ᱞᱮᱠᱟᱛᱮ ᱜᱚᱨᱵᱷᱩ ᱟᱨ ᱦᱟᱲᱢᱟ ᱵᱷᱟᱜᱚᱞᱯᱩᱨ ᱛᱮ ᱤᱫᱤ ᱠᱤᱱᱟ᱾ ᱫᱳ, ᱱᱤᱛ ᱜᱮ ᱥᱟᱱᱟᱢ ᱠᱚ ᱥᱟᱯᱲᱟᱜ ᱢᱮᱛᱟ ᱠᱚᱢ᱾ ᱢᱚᱦᱮᱥ ᱫᱚᱨᱚᱜᱟ ᱫᱚ ᱜᱟᱯᱟ ᱨᱟᱠᱠᱷᱚᱥᱤ ᱛᱷᱟᱱ ᱴᱷᱮᱱ ᱫᱟᱨᱟᱢ ᱦᱩᱭᱩᱜᱼᱟ᱾ ᱫᱚᱥᱟᱨ ᱦᱤᱞᱳᱜ, ᱢᱮᱱᱮᱠ ᱡᱩᱞᱟᱭ ᱪᱟᱸᱫᱚ ᱨᱮᱭᱟᱜ 7 ᱢᱟᱹᱦᱤᱛ, ᱞᱟᱴᱟ ᱟᱨ ᱜᱟᱡᱟᱲ ᱛᱮ ᱯᱮᱨᱮᱡ ᱨᱟᱠᱠᱷᱚᱥᱤ ᱛᱷᱟᱱ ᱟᱲᱮᱯᱟᱥᱮ ᱨᱮ ᱥᱤᱫᱩ ᱠᱟᱹᱱᱩ ᱟᱨ ᱦᱩᱞᱜᱟᱹᱨᱤᱭᱟᱹ ᱠᱚ ᱢᱚᱦᱮᱥ ᱫᱟᱨᱚᱜᱟ ᱫᱟᱨᱟᱢᱮ ᱞᱟᱹᱜᱤᱫ ᱛᱟᱬᱟᱜ ᱨᱮᱠᱚ ᱛᱟᱦᱮᱸᱭᱮᱱᱟ᱾ ᱚᱠᱛᱚ ᱥᱮᱴᱮᱨᱮᱱ ᱠᱷᱟᱱ ᱥᱤᱯᱟᱹᱦᱤ ᱠᱚ ᱟᱛᱮᱫ ᱢᱚᱦᱮᱥ ᱫᱟᱨᱚᱜᱟ ᱜᱚᱨᱵᱷᱚ ᱟᱨ ᱦᱟᱲᱢᱟ ᱛᱚᱞ ᱠᱟᱛᱮᱫ ᱥᱮᱴᱮᱨᱮᱱ ᱥᱟᱶ ᱥᱟᱶᱛᱮ ᱟᱜ ᱥᱟᱨ ᱟᱛᱮᱫ ᱦᱩᱞᱜᱟᱹᱨᱤᱭᱟᱹ ᱠᱚ ᱥᱟᱢᱟᱝ ᱨᱮᱠᱚ ᱛᱤᱸᱜᱩᱭᱮᱱᱟ᱾ ᱢᱚᱦᱮᱥ ᱫᱟᱨᱚᱜᱟ ᱪᱚᱢᱠᱟᱣ ᱜᱚᱫ ᱮᱱᱟᱭ᱾ ᱦᱩᱞᱜᱟᱹᱨᱤᱭᱟᱹ ᱠᱚ ᱴᱷᱮᱱ ᱢᱚᱦᱮᱥ ᱫᱟᱨᱚᱜᱟᱭ ᱦᱮᱞᱮᱡ ᱦᱚᱪᱚᱭᱮᱱᱟ᱾ ᱨᱟᱠᱠᱷᱚᱥᱤ ᱛᱷᱟᱱ ᱢᱟᱭᱟᱢ ᱛᱮ ᱟᱹᱨᱩᱵ ᱮᱱᱟ᱾ ᱤᱱᱟᱹ ᱛᱟᱭᱚᱢ ᱠᱷᱚᱱ ᱜᱮ ᱦᱩᱞᱥᱟᱹ ᱥᱮᱸᱜᱮᱞ ᱫᱟᱹᱣ ᱫᱟᱹᱣ ᱡᱩᱞ ᱨᱟᱠᱟᱵ ᱮᱱᱟ᱾ ᱡᱚᱢᱤᱫᱟᱨ, ᱢᱚᱦᱟᱡᱚᱱ ᱟᱨ ᱤᱝᱨᱮᱡᱽ ᱥᱟᱥᱚᱱᱤᱭᱟᱹ ᱠᱚ ᱵᱤᱨᱩᱫᱽ ᱨᱮ ᱞᱟᱹᱲᱦᱟᱹᱭ ᱞᱟᱹᱜᱤᱫ ᱦᱟᱡᱟᱨ ᱦᱟᱡᱟᱨ ᱦᱚᱲ ᱦᱚᱯᱚᱱ ᱡᱩᱢᱤᱫ ᱠᱟᱛᱮ ᱠᱚ ᱞᱟᱦᱟ ᱦᱮᱡ ᱮᱱᱟ᱾ ᱚᱱᱛᱮ ᱤᱝᱨᱮᱡᱽ ᱥᱟᱥᱚᱱᱤᱭᱟᱹ ᱠᱚᱦᱚᱸ ᱞᱟᱹᱲᱦᱟᱹᱭ ᱞᱟᱹᱜᱤᱫ ᱯᱷᱟᱹᱫ ᱠᱚ ᱥᱟᱯᱲᱟᱣ ᱠᱮᱫ ᱠᱚᱣᱟ᱾ 1855 ᱥᱟᱞ, ᱡᱩᱞᱟᱭ ᱪᱟᱸᱫᱚ ᱨᱮᱱᱟᱜ 17 ᱢᱟᱹᱦᱤᱛ, ᱴᱷᱟᱶ ᱫᱚ ᱯᱤᱭᱟᱹᱞᱯᱩᱨ᱾ ᱦᱩᱞᱜᱟᱹᱨᱤᱭᱟᱹ ᱵᱚᱭᱦᱟ ᱠᱚ, ᱥᱟᱯᱲᱟᱣ ᱠᱟᱛᱮ ᱛᱟᱦᱮᱱ ᱛᱟᱵᱚᱱ ᱯᱮ᱾ ᱠᱳᱢᱯᱟᱱᱤ ᱨᱮᱱ ᱯᱷᱟᱹᱫ ᱠᱚ ᱥᱮᱴᱮᱨ ᱞᱮᱱᱠᱷᱟᱱ ᱜᱮ ᱢᱟᱨᱟᱝ ᱵᱩᱨᱩ ᱧᱩᱛᱩᱢ ᱛᱮ ᱤᱥᱟᱹᱨᱟᱧ ᱮᱢᱟ ᱟᱨ ᱥᱟᱶ ᱥᱟᱶᱛᱮ ᱦᱟᱹᱛᱭᱟᱹᱨ ᱟᱛᱮ ᱞᱟᱹᱲᱦᱟᱹᱭ ᱛᱟᱵᱚᱱ ᱯᱮ᱾ ᱞᱟᱹᱲᱦᱟᱹᱭ ᱨᱮ ᱡᱤᱛᱠᱟᱹᱨᱚᱜ ᱛᱮᱜᱮ ᱦᱩᱭᱩᱜ ᱛᱟᱵᱚᱱᱟ᱾ ᱢᱮᱡᱚᱨ ᱵᱮᱨᱳᱡᱽ ᱠᱟᱢᱟᱱ ᱵᱚᱱᱫᱚ ᱠᱟᱛᱮ ᱟᱡ ᱨᱮᱱ ᱯᱷᱟᱹᱫ ᱠᱚ ᱵᱟᱹᱭ ᱵᱟᱹᱭ ᱛᱮ ᱵᱩᱨᱩ ᱥᱩᱨ ᱥᱮᱫ ᱮ ᱟᱹᱜᱩ ᱠᱮᱫ ᱠᱚᱣᱟ᱾ ᱜᱚᱴᱟ ᱯᱟᱠᱟᱲ ᱥᱩᱱᱥᱟᱱ ᱟᱴᱠᱟᱨᱚᱜ ᱠᱟᱱᱟ᱾ ᱵᱟᱭ ᱟᱭ ᱩᱢᱟᱹᱱ ᱫᱟᱲᱮᱭᱟᱜ ᱠᱟᱱᱟ ᱥᱟᱱᱛᱟᱲ ᱯᱷᱟᱹᱫ ᱠᱚ ᱚᱠᱟ ᱠᱚᱨᱮ ᱢᱮᱱᱟᱜ ᱠᱚᱣᱟ᱾ ᱦᱮᱡ ᱦᱮᱡ ᱛᱮ ᱤᱝᱨᱮᱡᱽ ᱯᱷᱟᱹᱫ ᱠᱚ ᱵᱩᱨᱩ ᱱᱟᱞᱟ ᱠᱚ ᱯᱟᱨᱚᱢ ᱜᱚᱫ ᱠᱮᱫ ᱠᱷᱟᱱ, ᱡᱚᱭ ᱢᱟᱨᱟᱝ ᱵᱩᱨᱩ! ᱯᱷᱟᱭᱟᱨ! ᱯᱷᱟᱭᱟᱨ! ᱦᱟᱡᱟᱨ ᱦᱟᱡᱟᱨ ᱦᱚᱲ ᱦᱚᱯᱚᱱ ᱡᱩᱢᱤᱫ ᱠᱟᱛᱮ ᱩᱛᱟᱹᱦᱩᱞᱤ ᱥᱟᱨ ᱠᱚ ᱴᱮᱨᱟᱝ ᱠᱮᱫᱟ᱾ ᱠᱟᱢᱟᱱ ᱵᱚᱱᱫᱩᱠ ᱵᱤᱨᱩᱫᱽ ᱨᱮ ᱟᱸᱜ ᱥᱟᱨ ᱨᱮᱱᱟᱜ ᱞᱟᱹᱲᱦᱟᱹᱭ ᱧᱮᱞᱛᱮ ᱠᱳᱢᱯᱟᱱᱤ ᱨᱮᱱ ᱚᱯᱷᱤᱥᱟᱨ ᱠᱚᱠᱚ ᱦᱟᱦᱟᱲᱟᱭᱮᱱᱟ᱾ ᱠᱩᱞᱠᱩᱞᱤ ᱟᱛᱮᱫ ᱜᱩᱡᱩᱜ ᱵᱚᱛᱚᱨ ᱫᱮᱭᱟ ᱠᱟᱛᱮᱫ ᱟᱯᱲᱮᱭᱟᱜ ᱦᱟᱹᱛᱭᱟᱹᱨ ᱟᱛᱮᱫ ᱦᱩᱞᱜᱟᱹᱨᱤᱭᱟᱹ ᱠᱚ ᱫᱚᱱ ᱠᱷᱟᱫᱮᱞᱮᱫ ᱠᱟᱱᱟ ᱤᱝᱨᱮᱡᱽ ᱯᱷᱟᱹᱫ ᱠᱚ ᱵᱤᱨᱩᱫᱽ ᱨᱮ᱾ ᱱᱚᱝᱠᱟᱱ ᱞᱟᱹᱲᱦᱟᱹᱭ ᱚᱠᱛᱚ ᱨᱮ ᱩᱛᱚᱨ ᱯᱩᱵ ᱱᱟᱠᱷᱟ ᱨᱮ ᱦᱮᱸᱫᱮ ᱜᱮ ᱦᱚᱭ ᱫᱟᱜ ᱨᱟᱠᱟᱵ ᱮᱱᱟ᱾ ᱨᱤᱢᱤᱞ ᱜᱟᱨᱡᱟᱣ ᱮᱱᱟ, ᱵᱤᱡᱽᱞᱤ ᱡᱷᱟᱞᱠᱟᱣ ᱮᱱᱟ, ᱦᱚᱭ ᱢᱮᱥᱟ ᱡᱟᱹᱲᱤ ᱮᱛᱚᱦᱚᱵ ᱮᱱᱟ᱾ ᱱᱚᱝᱠᱟᱱ ᱦᱚᱭ ᱫᱟᱜ ᱨᱮ ᱤᱝᱨᱮᱡᱽ ᱯᱷᱟᱹᱫ ᱠᱚ ᱵᱟᱝ ᱠᱚ ᱛᱤᱸᱜᱩ ᱴᱟᱨᱦᱟᱣ ᱫᱟᱲᱮᱭᱟᱜ ᱠᱟᱱᱟ᱾ ᱢᱮᱡᱚᱨ ᱵᱮᱨᱳᱡᱽ ᱵᱩᱡᱷᱟᱹᱣ ᱜᱚᱫ ᱠᱮᱫᱟᱭ, ᱟᱫᱚ ᱞᱟᱹᱲᱦᱟᱹᱭ ᱵᱟᱝ ᱜᱟᱱᱚᱜᱼᱟ᱾ ᱤᱱᱟᱹᱛᱮ ᱟᱡ ᱨᱮᱱ ᱯᱷᱟᱹᱫ ᱠᱚ ᱯᱟᱹᱪᱟᱹᱜ ᱮ ᱢᱮᱛᱟᱫ ᱠᱚᱣᱟ᱾ ᱥᱳᱞᱡᱟᱨ, ᱯᱷᱟᱹᱫ ᱠᱚ, ᱯᱟᱹᱪᱟᱹᱜ ᱛᱟᱵᱚᱱ ᱯᱮ᱾ ᱤᱝᱨᱮᱡᱽ ᱯᱷᱟᱹᱫ ᱠᱚ ᱦᱟᱹᱨᱣᱟᱹ ᱠᱟᱛᱮ ᱵᱷᱟᱜᱚᱞᱯᱩᱨ ᱠᱚ ᱨᱩᱣᱟᱹᱲ ᱮᱱᱟ᱾ ᱱᱚᱛᱮ ᱞᱟᱹᱲᱦᱟᱹᱭ ᱨᱮ ᱡᱤᱛᱠᱟᱹᱨ ᱠᱷᱟᱹᱛᱤᱨ ᱦᱚᱲ ᱦᱚᱯᱚᱱ ᱢᱤᱫ ᱧᱤᱫᱟᱹ ᱠᱚ ᱨᱟᱹᱥᱠᱟᱹ ᱠᱮᱫᱟ᱾ ᱚᱠᱛᱚ ᱯᱟᱨᱚᱢ ᱪᱟᱞᱟᱣ ᱥᱟᱶ ᱥᱟᱶᱛᱮ ᱦᱩᱞᱥᱟᱹ ᱥᱮᱸᱜᱮᱞ ᱟᱨᱦᱚᱸ ᱫᱟᱹᱣ ᱫᱟᱹᱣ ᱡᱩᱞ ᱨᱟᱠᱟᱵ ᱮᱱᱟ᱾ ᱡᱚᱢᱤᱫᱟᱨ ᱢᱚᱦᱟᱡᱚᱱ ᱠᱚᱠᱚ ᱞᱩᱴᱯᱟᱴᱮᱫ ᱠᱚᱣᱟ᱾ ᱚᱲᱟᱜ ᱨᱮ, ᱜᱩᱫᱟᱹᱢ ᱨᱮ ᱥᱮᱸᱜᱮᱞ ᱠᱚ ᱡᱩᱸᱰᱤᱭᱟᱜ ᱠᱟᱱᱟ᱾ ᱦᱩᱞᱜᱟᱹᱨᱤᱭᱟᱹ ᱠᱚᱣᱟᱜ ᱱᱚᱝᱠᱟᱱ ᱦᱟᱢᱞᱟ ᱠᱟᱹᱢᱤ ᱠᱚ ᱧᱮᱞ ᱠᱟᱛᱮ ᱤᱝᱨᱮᱡᱽ ᱚᱯᱷᱤᱥᱟᱨ ᱠᱚ ᱫᱩᱲᱩᱵ ᱛᱷᱤᱨ ᱵᱟᱝ ᱠᱚ ᱛᱟᱦᱮᱸ ᱫᱟᱲᱮᱭᱟᱜ ᱠᱟᱱᱟ᱾ ᱥᱟᱱᱛᱟᱲ ᱦᱩᱞᱜᱟᱹᱨᱤᱭᱟᱹ ᱠᱚ ᱫᱚᱢᱟᱣ ᱞᱟᱹᱜᱤᱫ ᱛᱮ ᱦᱟᱱᱟ ᱱᱟᱣᱟ ᱥᱚᱞᱟ ᱯᱚᱨᱟᱢᱮᱥ ᱠᱚ ᱪᱟᱞᱟᱜ ᱠᱟᱱ ᱛᱟᱠᱚᱣᱟ᱾ ᱦᱩᱞᱜᱟᱹᱨᱤᱭᱟᱹ ᱠᱚ ᱦᱟᱹᱨᱣᱟᱹ ᱞᱟᱹᱜᱤᱫ ᱛᱮ ᱟᱭᱢᱟ ᱞᱮᱠᱟᱱ ᱯᱟᱱᱛᱷᱟ ᱠᱚ ᱯᱤᱪᱷᱟᱹ ᱵᱟᱲᱟᱭᱮᱫᱟ᱾ ᱳᱭᱮᱞ, ᱡᱮᱱᱴᱞᱢᱮᱱ, ᱤᱱᱯᱷᱚᱨᱢᱮᱥᱚᱱ ᱧᱟᱢ ᱟᱠᱟᱱᱟ, ᱥᱟᱱᱛᱟᱲ ᱫᱚ ᱪᱟᱸᱫᱚ ᱵᱚᱸᱜᱟ ᱪᱮᱛᱟᱱ ᱨᱮ ᱫᱚᱢᱮ ᱯᱟᱹᱛᱭᱟᱹᱣ ᱛᱟᱠᱚ᱾ ᱟᱨᱦᱚᱸ ᱵᱟᱰᱟᱭ ᱧᱟᱢ ᱟᱠᱟᱱᱟ, ᱥᱤᱫᱩ ᱠᱟᱹᱱᱦᱩ ᱛᱟᱹᱠᱤᱱ ᱫᱚ ᱵᱟᱝᱢᱟ ᱪᱟᱸᱫᱚ ᱵᱚᱸᱜᱟ ᱟᱨᱫᱟᱥ ᱠᱤᱱ ᱧᱟᱢ ᱟᱠᱟᱫᱟ᱾ ᱤᱝᱨᱮᱡᱽ ᱯᱷᱟᱹᱫ ᱠᱚᱣᱟᱜ ᱜᱩᱞᱤ ᱥᱟᱱᱛᱟᱞᱟᱜ ᱦᱚᱲᱢᱚ ᱨᱮ ᱵᱟᱝ ᱵᱟᱡᱟᱜᱼᱟ᱾ ᱡᱮᱱᱴᱞᱢᱮᱱ, ᱥᱟᱱᱛᱟᱞᱟᱜ ᱱᱚᱣᱟ ᱯᱟᱹᱛᱭᱟᱹᱣ ᱜᱮ ᱠᱟᱹᱢᱤ ᱨᱮ ᱞᱟᱜᱟᱣ ᱦᱩᱭᱩᱜᱼᱟ᱾ 1855 ᱥᱟᱞ ᱨᱮᱭᱟᱜ ᱚᱠᱴᱳᱵᱚᱨ ᱪᱟᱸᱫᱚ, ᱥᱚᱝᱜᱨᱟᱢᱯᱩᱨ ᱞᱟᱹᱲᱦᱟᱹᱭ᱾ ᱵᱩᱨᱩ ᱪᱮᱛᱟᱱ ᱨᱮ ᱦᱟᱡᱟᱨ ᱦᱟᱡᱟᱨ ᱦᱩᱞᱜᱟᱹᱨᱤᱭᱟᱹ ᱠᱚ ᱡᱷᱟᱹᱯᱟᱹᱛᱚᱲᱚ ᱫᱟᱨᱮ ᱱᱟᱹᱲᱤ ᱫᱟᱱᱟᱝ ᱨᱮ ᱥᱟᱯᱲᱟᱣ ᱠᱟᱛᱮ ᱢᱮᱱᱟᱜ ᱠᱚᱣᱟ᱾ ᱚᱱᱛᱮ ᱠᱮᱯᱴᱮᱱ ᱯᱷᱟᱹᱜᱩᱱ ᱠᱟᱢᱟᱱ ᱵᱟᱱᱫᱩᱠ ᱟᱨ ᱟᱡ ᱨᱮᱱ ᱯᱷᱟᱹᱫ ᱠᱚ ᱟᱛᱮ ᱵᱩᱨᱩ ᱞᱟᱛᱟᱨ ᱥᱮᱫ ᱮ ᱥᱩᱨ ᱦᱤᱡᱩᱜ ᱠᱟᱱᱟ᱾ ᱵᱩᱨᱩ ᱪᱮᱛᱟᱱ ᱠᱷᱚᱱ ᱥᱟᱱᱛᱟᱲ ᱯᱷᱟᱹᱫ ᱠᱚᱫᱚ ᱥᱟᱱᱟᱢᱟᱜ ᱠᱚ ᱧᱮᱞᱮᱫ ᱨᱮᱦᱚᱸ, ᱠᱮᱯᱴᱮᱱ ᱯᱷᱟᱹᱜᱩᱱ ᱫᱚ ᱵᱟᱭ ᱵᱩᱡᱽ ᱫᱟᱲᱮᱭᱟᱜ ᱠᱟᱱᱟ ᱦᱩᱞᱜᱟᱹᱨᱤᱭᱟᱹ ᱠᱚ ᱚᱠᱟ ᱠᱚᱨᱮ ᱢᱮᱱᱟᱜ ᱠᱚᱣᱟ᱾ ᱠᱮᱯᱴᱮᱱ ᱯᱷᱟᱹᱜᱩᱱ ᱵᱷᱟᱜᱮ ᱞᱮᱠᱟᱭ ᱵᱟᱰᱟᱭᱟ, ᱦᱩᱞᱜᱟᱹᱨᱤᱭᱟᱹ ᱠᱚ ᱵᱩᱨᱩ ᱪᱮᱛᱟᱱ ᱨᱮᱠᱚ ᱛᱟᱦᱮᱸ ᱞᱮᱱᱠᱷᱟᱱ ᱞᱟᱹᱲᱦᱟᱹᱭ ᱨᱮᱫᱚ ᱚᱦᱚᱭ ᱡᱤᱛᱠᱟᱹᱨ ᱫᱟᱲᱮ ᱠᱚᱜᱼᱟ᱾ ᱤᱱᱟᱹᱛᱮ ᱥᱟᱱᱛᱟᱲ ᱯᱷᱟᱹᱫ ᱠᱚ ᱵᱩᱨᱩ ᱪᱚᱴ ᱠᱷᱚᱱ ᱞᱟᱛᱟᱨ ᱰᱟᱹᱦᱤ ᱥᱮᱫ ᱟᱬᱜᱚ ᱟᱹᱜᱩ ᱨᱮᱱᱟᱜ ᱮ ᱯᱷᱩᱱᱫᱤ ᱠᱮᱫᱟ᱾ ᱠᱟᱢᱟᱱ ᱵᱚᱱᱫᱩᱠ ᱪᱟᱪᱟᱞᱟᱣ ᱠᱚ ᱪᱮᱫ ᱠᱚᱪᱚᱭ ᱢᱮᱛᱟᱫ ᱠᱚᱣᱟ᱾ ᱟᱫᱚ ᱵᱩᱨᱩ ᱡᱟᱯᱟᱜ ᱤᱝᱨᱮᱡᱽ ᱯᱷᱟᱹᱫ ᱠᱚ ᱥᱮᱴᱮᱨᱮᱱ ᱠᱷᱟᱱ ᱥᱤᱫᱩ ᱠᱟᱹᱱᱦᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱵᱚᱭᱦᱟ ᱠᱚ, ᱢᱟ ᱞᱟᱹᱲᱦᱟᱹᱭ ᱛᱟᱵᱚᱱ ᱯᱮ! ᱠᱳᱢᱯᱟᱱᱤ ᱯᱷᱟᱹᱫ ᱫᱚ ᱠᱷᱟᱛᱚᱢ ᱠᱚᱯᱮ! ᱯᱷᱟᱭᱟᱨ! ᱯᱷᱟᱭᱟᱨ! ᱦᱮᱸ? ᱦᱮᱸ? ᱚᱠᱚᱭ ᱦᱚᱲ ᱦᱚᱸ ᱵᱟᱝ ᱠᱚ ᱜᱷᱟᱭᱮᱞᱚᱜ ᱠᱟᱱᱟ᱾ ᱛᱟᱦᱚᱞᱮ ᱛᱚ ᱵᱟᱱᱫᱩᱠ ᱨᱮᱱᱟᱜ ᱴᱚᱴᱟ ᱦᱚᱲᱟᱜ ᱦᱚᱲᱢᱚ ᱨᱮ ᱵᱟᱝ ᱞᱟᱜᱟᱜ ᱠᱟᱱᱟ᱾ ᱛᱚᱵᱮ ᱠᱤ, ᱛᱚᱵᱮ ᱠᱤ? ᱵᱚᱭᱦᱟ ᱠᱚ, ᱴᱷᱟᱹᱠᱩᱨᱟᱜ ᱫᱟᱭᱟᱛᱮ ᱴᱚᱴᱟ ᱫᱚ ᱦᱚᱭ ᱨᱮ ᱚᱴᱟᱝᱚᱜ ᱠᱟᱱᱟ᱾ ᱚᱠᱚᱭᱟᱜ ᱦᱚᱲᱢᱚ ᱨᱮᱦᱚᱸ ᱵᱟᱝ ᱞᱟᱜᱟᱜᱼᱟ᱾ ᱵᱩᱨᱩ ᱪᱮᱛᱟᱱ ᱠᱷᱚᱱ ᱫᱟᱹᱲ ᱫᱟᱹᱲ ᱛᱮ ᱟᱬᱜᱚᱱ ᱛᱟᱵᱚᱱ ᱯᱮ᱾ ᱠᱳᱢᱯᱟᱱᱤ ᱨᱮᱱ ᱯᱷᱟᱹᱫ ᱫᱚ ᱞᱟᱜᱟ ᱞᱟᱜᱟ ᱛᱮᱵᱚᱱ ᱦᱮᱱᱮᱡ ᱠᱚᱣᱟ᱾ ᱵᱟᱱᱫᱩᱠ ᱨᱮᱱᱟᱜ ᱯᱷᱟᱸᱠᱟ ᱟᱣᱟᱡᱽ ᱫᱚ ᱥᱟᱱᱛᱟᱲ ᱦᱩᱞᱜᱟᱹᱨᱤᱭᱟᱹ ᱠᱚ ᱴᱷᱮᱱ ᱴᱷᱟᱹᱠᱩᱨᱟᱜ ᱫᱟᱭᱟ ᱠᱟᱱᱟ ᱢᱮᱱᱛᱮ ᱢᱚᱱᱮ ᱦᱩᱭᱮᱱ ᱠᱷᱟᱱ, ᱦᱟᱡᱟᱨ ᱦᱟᱡᱟᱨ ᱥᱟᱱᱛᱟᱲ ᱠᱩᱞᱠᱩᱞᱤ ᱟᱛᱮ ᱵᱤᱨ ᱵᱩᱨᱩ ᱟᱸᱫᱳᱲ ᱠᱟᱛᱮ ᱵᱩᱨᱩ ᱪᱚᱴ ᱠᱷᱚᱱ ᱞᱟᱛᱟᱨ ᱥᱮᱫ ᱠᱚ ᱫᱟᱹᱲ ᱟᱬᱜᱚᱭᱮᱱᱟ᱾ ᱥᱳᱞᱡᱟᱨᱥ! ᱯᱷᱟᱹᱫ ᱠᱚ ᱯᱟᱹᱪᱚᱜ ᱛᱟᱵᱚᱱ ᱯᱮ᱾ ᱯᱟᱸᱪ ᱯᱟᱸᱪ ᱛᱮ ᱰᱟᱹᱦᱤ ᱛᱟᱞᱟᱛᱮ ᱦᱤᱡᱩᱜ ᱯᱮ᱾ ᱵᱚᱭᱦᱟ ᱠᱚ, ᱠᱳᱢᱯᱟᱱᱤ ᱨᱮᱱ ᱯᱷᱟᱹᱫ ᱠᱚ ᱵᱚᱛᱚᱨ ᱛᱮᱠᱚ ᱯᱟᱹᱪᱟᱹᱜ ᱠᱟᱱᱟ᱾ ᱠᱷᱩᱫᱟᱹᱣ ᱠᱚ ᱛᱟᱵᱚᱱ ᱯᱮ, ᱠᱷᱟᱛᱚᱢ ᱠᱚᱯᱮ᱾ ᱱᱚᱝᱠᱟ ᱱᱚᱝᱠᱟᱛᱮ ᱥᱟᱱᱛᱟᱲ ᱠᱚ ᱛᱟᱞᱟ ᱰᱟᱹᱦᱤ ᱨᱮᱠᱚ ᱥᱮᱴᱮᱨᱮᱱᱟ᱾ ᱟᱨ ᱩᱱ ᱚᱠᱛᱚ ᱜᱮ᱾ Soldiers, attention! Fire! Fire! ᱠᱟᱢᱟᱱ ᱵᱚᱱᱫᱩᱠ ᱥᱟᱢᱟᱝ ᱨᱮ ᱥᱟᱱᱛᱟᱲ ᱠᱚ ᱵᱟᱝ ᱠᱚ ᱛᱤᱸᱜᱩ ᱴᱟᱨᱦᱟᱣ ᱫᱟᱲᱮᱭᱟᱫᱟ᱾ ᱛᱟᱞᱟ ᱰᱟᱹᱦᱤ ᱠᱷᱚᱱ ᱫᱟᱹᱲ ᱨᱮᱱᱟᱜ ᱰᱟᱦᱟᱨ ᱦᱚᱸ ᱵᱟᱹᱱᱩᱜ ᱟᱱᱟ᱾ ᱦᱟᱡᱟᱨ ᱦᱟᱡᱟᱨ ᱥᱟᱱᱛᱟᱲ ᱠᱚ ᱜᱚᱡ ᱮᱱᱟ᱾ ᱥᱚᱝᱜᱨᱟᱢᱯᱩᱨ ᱨᱮᱱᱟᱜ ᱦᱟᱹᱨᱭᱟᱹᱲ ᱰᱟᱹᱦᱤ ᱥᱟᱱᱛᱟᱲᱟᱜ ᱢᱟᱭᱟᱢ ᱛᱮ ᱜᱟᱵᱟᱣ ᱮᱱᱟ᱾ ᱱᱚᱛᱮ ᱥᱤᱫᱩ ᱦᱚᱸᱭ ᱜᱷᱟᱭᱮᱞ ᱟᱠᱟᱱ ᱛᱮ ᱠᱟᱹᱱᱩ ᱪᱚᱠᱚ ᱪᱚᱠᱚ ᱛᱮ ᱵᱤᱨ ᱜᱟᱡᱟᱲ ᱥᱮᱫ ᱮ ᱜᱚᱜ ᱤᱫᱤ ᱠᱟᱫᱮᱭᱟ᱾ ᱫᱟ, ᱫᱟ᱾ ᱫᱟᱜ? ᱫᱟ᱾ ᱫᱟᱜ? ᱱᱚᱣᱟ ᱛᱟᱞᱟ ᱵᱤᱨ ᱨᱮ ᱫᱟᱜ ᱫᱚ ᱚᱠᱟᱨᱤᱧ ᱧᱟᱢᱟ? ᱛᱟᱦᱮᱸ ᱦᱟᱛᱟᱲᱚᱜ ᱢᱮ, ᱫᱟᱜ ᱤᱧ ᱟᱹᱜᱩᱣᱟᱢ ᱠᱟᱱᱟ᱾ ᱦᱮᱰᱥ ᱟᱯ! ᱛᱤ ᱪᱮᱛᱟᱱ ᱥᱮᱫ ᱛᱩᱞ ᱛᱟᱢ᱾ ᱞᱟᱦᱟ ᱞᱮᱱᱠᱷᱟᱱᱮᱢ ᱜᱩᱞᱤ ᱢᱮᱭᱟ, ᱨᱮᱵᱚᱞᱤᱭᱟᱱ ᱥᱤᱫᱩ ᱢᱩᱨᱢᱩ᱾ You are under arrest. ᱟᱢ ᱫᱚᱞᱮ ᱵᱚᱱᱫᱤ ᱠᱮᱫ ᱢᱮᱭᱟ᱾ ᱳᱭ, ᱢᱟ ᱛᱚᱞᱮ ᱯᱮ᱾ ᱮᱭ, ᱟᱢᱟᱜ ᱧᱩᱛᱩᱢ ᱫᱚ ᱪᱮᱫ ᱠᱟᱱᱟ? ᱤᱧ ᱫᱚ ᱨᱩᱥᱤᱠ ᱢᱟᱹᱡᱷᱤ ᱠᱚ ᱢᱤᱛᱟᱹᱧᱟ᱾ ᱥᱟᱵᱟᱥ! ᱥᱤᱫᱩᱣᱟᱜ ᱤᱱᱯᱷᱚᱨᱢᱮᱥᱚᱱ ᱮᱢ ᱠᱟᱛᱮ ᱟᱨ ᱠᱟᱹᱱᱩᱣᱟᱜ ᱨᱟᱦᱟ ᱛᱮ ᱦᱚᱦᱚ ᱠᱟᱛᱮ ᱥᱤᱫᱩ ᱫᱚᱞᱮ ᱛᱚᱞ ᱠᱮᱫᱮᱭᱟ᱾ Thanks for your help. ᱟᱢ ᱫᱚ ᱟᱹᱰᱤ ᱠᱟᱹᱣᱰᱤ ᱞᱮ ᱮᱢᱟᱢᱟ᱾ ᱥᱳᱞᱡᱟᱨᱥ! ᱥᱳᱞᱡᱟᱨᱥ! Let us move. ᱯᱷᱟᱹᱫ ᱠᱚ ᱴᱚᱞᱚᱵᱚᱱ᱾ ᱱᱚᱛᱮ ᱠᱟᱹᱱᱩ ᱟᱡᱟᱜ ᱯᱟᱴᱷᱮ ᱠᱤᱪᱨᱤᱡ ᱫᱟᱜ ᱛᱮ ᱞᱚᱦᱚᱫ ᱠᱟᱛᱮ ᱵᱤᱨ ᱛᱟᱞᱟᱨᱮ ᱨᱩᱣᱟᱹᱲ ᱦᱮᱡ ᱠᱟᱛᱮ ᱥᱤᱫᱩ ᱵᱟᱭ ᱧᱟᱢ ᱞᱮᱫᱮᱛᱮ ᱦᱟᱦᱟᱲᱟ ᱮᱱᱟᱭ᱾ ᱜᱚᱴᱟᱭ ᱯᱤᱪᱷᱟᱹ ᱵᱟᱲᱟ ᱠᱮᱫᱮᱭᱟ, ᱦᱚᱦᱚ ᱟᱹᱪᱩᱨ ᱠᱮᱫᱟᱭ᱾ ᱠᱟᱹᱱᱩᱣᱟᱜ ᱦᱚᱦᱚ ᱵᱤᱨ ᱵᱩᱨᱩ ᱨᱮ ᱛᱟᱨᱠᱚᱭᱮᱱᱟ᱾ ᱛᱟᱨᱠᱚ ᱛᱟᱨᱠᱚ ᱛᱮ ᱤᱝᱨᱮᱡᱽ ᱯᱷᱟᱹᱫ ᱠᱚᱣᱟᱜ ᱞᱩᱛᱩᱨ ᱨᱮ ᱜᱩᱨᱞᱟᱹᱣ ᱮᱱ ᱠᱷᱟᱱ ᱵᱤᱨ ᱫᱚᱠᱚ ᱜᱷᱮᱨᱟᱣ ᱮᱥᱮᱫ ᱠᱮᱫᱟ ᱟᱨ ᱠᱟᱹᱱᱩ ᱫᱚᱠᱚ ᱛᱚᱞ ᱠᱮᱫᱮᱭᱟ᱾ ᱥᱤᱫᱩ ᱠᱟᱹᱱᱩ ᱵᱟᱱᱟ ᱦᱚᱲᱟᱜ ᱵᱤᱪᱟᱹᱨ ᱦᱩᱭᱮᱱᱟ, ᱮᱲᱮ ᱵᱤᱪᱟᱹᱨ᱾ ᱠᱟᱹᱭᱫᱤ ᱠᱚ ᱴᱷᱟᱲᱚ ᱠᱮᱫ ᱠᱤᱱᱟ᱾ ᱟᱫᱚ 1856 ᱥᱟᱞ ᱨᱮᱭᱟᱜ ᱯᱷᱮᱵᱽᱨᱩᱣᱟᱨᱤ ᱪᱟᱸᱫᱳ ᱨᱮ ᱵᱷᱚᱜᱽᱱᱟᱰᱤ ᱨᱮᱱᱟᱜ ᱡᱷᱤᱞᱤᱢᱤᱞᱤ ᱰᱟᱹᱦᱤ ᱨᱮᱠᱚ ᱯᱟᱹᱥᱤ ᱠᱮᱫ ᱠᱤᱱᱟ᱾ ᱜᱟᱭᱟᱱ ᱨᱩᱯᱟᱹᱞᱤ ᱦᱩᱞ ᱟᱸᱡᱚᱢ ᱠᱮᱫ ᱛᱟᱵᱚᱱᱟᱯᱮ᱾ ᱱᱚᱣᱟ ᱨᱮᱠᱚ ᱥᱮᱞᱮᱫ ᱞᱮᱱᱟ ᱯᱚᱨᱤᱢᱚᱞ ᱦᱮᱢᱵᱽᱨᱚᱢ, ᱴᱷᱟᱠᱩᱨᱫᱟᱥ ᱴᱩᱰᱩ, ᱵᱚᱞᱚᱨᱟᱢ ᱢᱩᱨᱢᱩ, ᱵᱷᱟᱥᱠᱚᱨ ᱥᱚᱨᱮᱱ ᱟᱨ ᱨᱟᱵᱚᱱ ᱵᱟᱥᱠᱮ᱾ ᱚᱞ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾